ᱥᱟᱱᱟᱢ ᱠᱚ ᱡᱚᱦᱟᱨ᱾ ᱛᱮᱦᱮᱧ ᱵᱟᱨᱭᱟ ᱱᱚᱝᱠᱟᱱ ᱥᱟᱠᱥᱤᱭᱟᱛ ᱵᱚᱱ ᱧᱟᱢ ᱟᱠᱟᱫ ᱠᱤᱱᱟ, ᱡᱟᱦᱟᱸᱭ ᱫᱚ ᱥᱟᱱᱛᱟᱲ ᱡᱚᱜᱚᱛ ᱨᱮ ᱥᱮ ᱥᱟᱱᱛᱟᱲ ᱥᱮᱨᱮᱧ ᱡᱚᱜᱚᱛ ᱨᱮ ᱡᱚᱛᱷᱮᱥᱴᱚ ᱥᱩᱱᱟᱢ ᱮᱵᱚᱝ ᱢᱟᱱᱮ ᱴᱚᱯ ᱞᱮᱵᱮᱞ ᱨᱮ ᱢᱮᱱᱟᱜ ᱠᱤᱱᱟ ᱱᱤᱛ ᱦᱚᱸ᱾ ᱛᱚ ᱢᱚᱝᱜᱚᱞ ᱫᱟ ᱟᱵᱚ ᱵᱚᱱ ᱧᱟᱢ ᱟᱠᱟᱫᱮᱭᱟ, ᱚᱱᱟ ᱥᱟᱶᱛᱮ ᱠᱟᱥᱨᱟᱭ ᱢᱟᱱᱰᱤ ᱵᱚᱱ ᱧᱟᱢ ᱟᱠᱟᱫᱮᱭᱟ, ᱡᱟᱦᱟᱸᱭ ᱯᱨᱚᱰᱭᱩᱥᱟᱨ ᱠᱟᱱᱟᱭ᱾ ᱱᱩᱠᱤᱱ ᱢᱤᱫ ᱚᱠᱛᱚ ᱟᱭᱢᱟ ᱞᱮᱠᱟᱱ ᱠᱮᱥᱮᱴ ᱠᱤᱱ ᱠᱚᱨᱟᱣ ᱟᱠᱟᱫᱼᱟ, ᱞᱟᱜᱟᱛᱟᱨ ᱢᱟᱱᱮ ᱮᱠᱫᱚᱢ ᱥᱩᱯᱟᱨ ᱦᱤᱴ ᱠᱮᱥᱮᱴ᱾ ᱛᱚ ᱱᱚᱣᱟ ᱤᱫᱤ ᱠᱟᱛᱮ ᱛᱷᱚᱲᱟ ᱱᱟᱜ ᱵᱚᱱ ᱜᱟᱞᱢᱟᱨᱟᱣᱟ᱾ ᱛᱚ ᱯᱳᱭᱞᱳ ᱢᱚᱝᱜᱚᱞ ᱫᱟ ᱴᱷᱮᱱ ᱪᱟᱞᱟᱣ ᱦᱩᱭᱩᱜ ᱠᱟᱱᱟ᱾ ᱢᱚᱝᱜᱚᱞ ᱫᱟ, ᱱᱚᱣᱟ ᱢᱤᱫᱴᱮᱱ ᱠᱩᱠᱞᱤ ᱛᱟᱦᱮᱱ ᱠᱟᱱᱟ ᱯᱳᱭᱞᱳ ᱨᱮ, ᱡᱮ ᱟᱢ ᱪᱮᱫ ᱞᱮᱠᱟ ᱵᱷᱟᱵᱽᱛᱮ ᱥᱟᱱᱛᱟᱲ ᱥᱮᱨᱮᱧ ᱡᱚᱜᱚᱛ ᱨᱮ, ᱴᱨᱮᱰᱤᱥᱚᱱᱟᱞ ᱥᱮᱨᱮᱧ ᱡᱚᱜᱚᱛ ᱨᱮᱢ ᱦᱮᱡ ᱮᱱᱟ, ᱥᱮ ᱡᱟᱦᱟᱸᱭ ᱠᱚ ᱴᱷᱮᱞᱟᱣ ᱟᱹᱜᱩ ᱠᱮᱫ ᱢᱮᱭᱟ, ᱥᱮ ᱟᱢ ᱤᱪᱪᱷᱟᱹ ᱛᱮᱜᱮᱢ ᱦᱮᱡ ᱞᱮᱱᱟ? ᱪᱮᱫ ᱮᱢ ᱞᱟᱹᱭᱟ ᱠᱟᱹᱴᱤᱡ? ᱱᱚᱣᱟ ᱫᱚ ᱢᱮᱱ ᱫᱚ ᱞᱟᱹᱭ ᱫᱚ ᱜᱟᱱᱚᱜ ᱜᱮᱭᱟ, ᱱᱚᱜᱼᱚᱭ ᱛᱟᱭᱚᱢ ᱛᱮ ᱚᱠᱟ ᱱᱟᱦᱟᱜ ᱵᱚᱱ ᱞᱟᱹᱭ ᱠᱮᱫ ᱫᱚ, ᱡᱟᱦᱟᱸ ᱠᱚ ᱴᱷᱮᱞᱟᱣ ᱟᱹᱜᱩ ᱠᱤᱫᱤᱧᱟ᱾ ᱢᱮᱱᱫᱚ ᱟᱵᱚ ᱫᱚ ᱱᱟᱦᱟᱜ ᱢᱟᱲᱟᱝ ᱫᱚ ᱱᱚᱝᱠᱟ ᱜᱮ ᱫᱤᱠᱩ ᱠᱚᱛᱮ ᱦᱚᱸᱵᱚᱱ ᱥᱮᱨᱮᱧ ᱜᱮ ᱛᱟᱦᱮᱸᱫ᱾ ᱩᱲᱤᱭᱟᱹ ᱢᱮᱞᱳᱰᱤ ᱠᱚᱨᱮ ᱵᱚᱱ ᱛᱟᱦᱮᱸ ᱠᱟᱱᱟ, ᱵᱤᱥᱮᱥ ᱠᱟᱭᱛᱮ ᱦᱤᱱᱫᱤ ᱠᱚᱛᱮ ᱵᱚᱱ ᱥᱮᱨᱮᱧ ᱛᱟᱦᱮᱸᱫ ᱚᱱᱟ ᱢᱮᱞᱳᱰᱤ ᱟᱠᱷᱲᱟ ᱠᱚᱨᱮ ᱫᱚ᱾ ᱟᱪᱪᱷᱟ᱾ ᱠᱤᱱᱛᱩ ᱱᱚᱝᱠᱟ ᱥᱚᱢᱚᱭ ᱥᱮᱴᱮᱨ ᱮᱱᱟ, ᱟᱵᱚᱣᱟᱜ ᱠᱚᱦᱚᱸ ᱟᱫᱚ ᱵᱟᱹᱭ ᱵᱟᱹᱭ ᱛᱮᱵᱚᱱ ᱩᱭᱦᱟᱹᱨ ᱧᱟᱢ ᱤᱫᱤ ᱠᱮᱜᱼᱟ᱾ ᱟᱫᱚ ᱚᱱᱟ ᱠᱚᱢᱯᱤᱴᱤᱥᱚᱱ ᱰᱨᱟᱢᱟ ᱩᱱᱫᱤᱱ ᱢᱟ ᱪᱟᱞᱟᱜᱼᱟ, ᱜᱟᱭᱟᱱ ᱦᱮᱯᱨᱟᱣ ᱠᱚ᱾ ᱜᱟᱭᱟᱱ ᱦᱮᱯᱨᱟᱣ ᱠᱚᱨᱮ ᱟᱵᱚ ᱠᱚᱦᱚᱸ ᱵᱚᱱ ᱢᱟᱱᱮ ᱨᱳᱞ ᱠᱚᱵᱚᱱ ᱦᱟᱛᱟᱣ ᱜᱮᱭᱟ, ᱯᱟᱨᱴᱤᱥᱤᱯᱮᱴ ᱜᱮᱭᱟᱵᱚᱱ᱾ ᱟᱫᱚ ᱩᱱ ᱡᱚᱦᱚᱜ ᱫᱚ ᱱᱤᱡᱮ ᱛᱮᱜᱮ ᱥᱮᱨᱮᱧ ᱦᱩᱭᱩᱜᱼᱟ, ᱦᱤᱨᱳ ᱟᱠᱟᱱ ᱠᱷᱟᱱᱮᱢ ᱟᱢ ᱛᱮᱜᱮ ᱥᱮᱨᱮᱧ ᱢᱮ᱾ ᱟᱫᱚ ᱚᱱᱮ ᱡᱮ ᱥᱮᱨᱮᱧ ᱟᱲᱟᱝ ᱠᱚ ᱟᱸᱡᱚᱢ ᱵᱟᱲᱟᱭᱮᱱᱟ, ᱚᱱᱮ ᱢᱤᱫᱴᱮᱱ ᱵᱤᱨ ᱪᱮᱬᱮ ᱫᱟᱭᱟᱭ ᱨᱟᱜᱟ, ᱵᱤᱨ ᱪᱟᱨᱟ ᱞᱟᱹᱜᱤᱫ ᱤᱧᱟᱹᱜ ᱢᱚᱱᱮ ᱡᱤᱣᱤ ᱨᱟᱜᱟᱭ᱾ ᱚᱱᱟ ᱛᱤᱱᱟᱹᱜ ᱥᱟᱞ ᱛᱟᱦᱮᱸ ᱠᱟᱱᱟ? ᱜᱟᱛᱮ ᱡᱩᱨᱤ ᱞᱟᱹᱜᱤᱫ᱾ ᱚᱱᱟ ᱠᱚᱫᱚ ᱞᱟᱹᱭ ᱞᱮᱠᱷᱟᱱ ᱫᱚ 1990, 90 ᱥᱟᱞ ᱠᱚᱨᱮᱱᱟᱜ ᱠᱟᱛᱷᱟ ᱠᱚ ᱠᱟᱱᱟ ᱱᱚᱣᱟ ᱠᱚᱫᱚ᱾ ᱟᱫᱚ ᱤᱱᱟᱹ ᱯᱚᱨᱮ ᱯᱚᱨᱮ ᱵᱟᱹᱭ ᱵᱟᱹᱭ ᱛᱮ ᱱᱟᱛᱮ ᱟᱵᱚᱣᱟᱜ ᱥᱟᱱᱛᱟᱲ ᱥᱮᱨᱮᱧ ᱥᱮᱱ ᱵᱚᱱ ᱦᱮᱡ ᱮᱱᱟ᱾ ᱟᱪᱪᱷᱟ, ᱟᱢ ᱛᱚ ᱟᱹᱰᱤ ᱟᱢᱫᱟᱢ ᱥᱮᱨᱮᱧ ᱟᱠᱟᱫᱼᱟ, ᱢᱟᱱᱮ ᱴᱚᱯ ᱴᱚᱯ, ᱛᱚ ᱚᱱᱟ ᱢᱩᱫᱽᱨᱮ ᱢᱟᱱᱮ ᱚᱠᱟ ᱥᱮᱨᱮᱧ ᱴᱟᱜ ᱟᱢᱟᱜ ᱠᱷᱩᱵ ᱯᱷᱮᱵᱟᱨᱮᱴᱟ? ᱥᱮᱨᱮᱧ ᱛᱟᱞᱟᱛᱮ ᱟᱢ ᱵᱮᱥᱤ ᱡᱚᱱᱚᱯᱨᱤᱭᱚᱛᱟᱢ ᱧᱟᱢ ᱠᱮᱜᱼᱟ, ᱢᱟᱱᱮ ᱚᱱᱟ ᱫᱚ ᱦᱤᱴ ᱞᱮᱱ ᱛᱟᱦᱮᱸ ᱠᱟᱱᱟ, ᱚᱠᱟ ᱥᱮᱨᱮᱧ ᱛᱟᱦᱮᱸ ᱠᱟᱱᱟ ᱚᱱᱟ? ᱢᱮᱱᱫᱚ ᱯᱩᱭᱞᱩ ᱫᱚ ᱱᱟᱦᱟᱜ ᱱᱚᱰᱮ ᱦᱚᱸᱧ ᱞᱟᱹᱭ ᱧᱚᱜᱟ᱾ ᱢᱟᱲᱟᱝ ᱢᱤᱫᱴᱟᱝ ᱰᱮᱠ ᱨᱮ ᱨᱮᱠᱚᱨᱰᱤᱝ ᱦᱩᱭ ᱞᱮᱱ ᱛᱟᱦᱮᱸᱫ, ᱚᱱᱟ ᱫᱚ ᱢᱟᱹᱡᱷᱤ ᱫᱚᱨᱵᱟᱨ᱾ ᱢᱟᱹᱡᱷᱤ ᱫᱚᱨᱵᱟᱨ ᱨᱮᱫᱚ ᱚᱱᱟ ᱫᱤᱱ ᱵᱮᱲᱟ ᱢᱟ ᱵᱟᱝᱜᱮᱢ ᱧᱮᱞᱚᱜ, ᱠᱩᱠᱢᱩ ᱛᱮᱢᱟᱢ ᱦᱤᱡᱩᱜ ᱥᱮᱱᱚᱜ᱾ ᱟᱪᱪᱷᱟ, ᱟᱪᱪᱷᱟ᱾ ᱚᱱᱟ ᱛᱟᱦᱮᱸ ᱠᱟᱱᱟ᱾ ᱟᱫᱚ ᱚᱱᱟ ᱫᱚ ᱢᱟᱨᱠᱮᱴ ᱨᱮ ᱵᱟᱝ ᱚᱰᱚᱠ ᱞᱮᱱᱟ᱾ ᱟᱫᱚ ᱠᱷᱟᱥ ᱦᱚᱲ, ᱟᱹᱰᱤ ᱦᱚᱲ ᱫᱚ ᱵᱟᱠᱚ ᱟᱸᱡᱚᱢ ᱫᱟᱲᱮᱭᱟᱫᱟ᱾ ᱵᱤᱥᱮᱥ ᱠᱟᱭᱛᱮ ᱟᱞᱮ ᱵᱷᱚᱸᱡᱽ ᱨᱮ ᱚᱱᱟ ᱫᱷᱟᱨᱮ ᱯᱟᱥᱮ ᱨᱮᱱ ᱜᱮᱠᱚ ᱟᱸᱡᱚᱢ ᱠᱮᱜᱼᱟ, ᱱᱚᱣᱟ ᱨᱮᱱ ᱫᱚ ᱵᱟᱝ᱾ ᱤᱱᱟᱹ ᱛᱟᱭᱚᱢ ᱵᱮᱱᱟᱣ ᱮᱱᱟ ᱟᱸᱡᱚᱢᱟᱱ ᱞᱮᱠᱟᱱ ᱥᱮᱨᱮᱧ ᱱᱟᱦᱟᱜ, ᱪᱟᱸᱫᱚ, ᱢᱟᱱᱮ ᱠᱮᱥᱮᱴ ᱫᱚ ᱱᱟᱦᱟᱜ ᱪᱟᱸᱫᱚ ᱥᱟᱹᱠᱷᱤ᱾ ᱪᱟᱸᱫᱚ ᱥᱟᱹᱠᱷᱤ᱾ ᱪᱟᱸᱫᱚ ᱥᱟᱹᱠᱷᱤ᱾ ᱟᱫᱚ ᱪᱟᱸᱫᱚ ᱥᱟᱹᱠᱷᱤ ᱨᱮᱱᱟᱜ ᱚᱰᱤᱭᱳ ᱠᱮᱥᱮᱴ ᱨᱮ ᱤᱧ ᱫᱚ ᱵᱟᱨᱭᱟ, ᱱᱚᱣᱟ ᱟᱵᱚ ᱛᱩᱢᱫᱟᱜ ᱴᱟᱢᱟᱠ ᱥᱮᱨᱮᱧ ᱫᱚ ᱚᱠᱟᱱᱟᱜ ᱨᱩ ᱠᱟᱱᱟ ᱛᱩᱢᱫᱟᱜ ᱴᱟᱢᱟᱠ, ᱚᱱᱟᱧ ᱧᱟᱢ ᱞᱮᱜᱼᱟ, ᱵᱟᱹᱜᱤ ᱢᱮᱥᱮ ᱥᱟᱸᱜᱟᱛ ᱵᱟᱹᱜᱤ ᱢᱮᱥᱮ᱾ ᱟᱨ ᱢᱤᱫᱴᱟᱝ ᱦᱩᱭᱩᱜ ᱠᱟᱱᱟ ᱟᱢᱟᱜ ᱨᱚᱲ ᱞᱟᱸᱫᱟ ᱥᱤᱵᱤᱞ ᱢᱟᱨᱮ ᱯᱚᱴᱚᱢ ᱡᱚᱡᱚ ᱞᱮᱠᱟ᱾ ᱟᱫᱚ ᱚᱸᱰᱮ ᱠᱷᱚᱱ ᱜᱮ ᱱᱟᱦᱟᱜ ᱮᱦᱚᱵ ᱮᱱᱟ ᱚᱰᱤᱭᱳ ᱞᱟᱭᱤᱱ ᱫᱚ᱾ ᱠᱤᱱᱛᱩ ᱡᱷᱚᱛᱚ ᱠᱷᱚᱱ ᱫᱚ ᱪᱚᱨᱚᱠ ᱯᱚᱯᱩᱞᱟᱨ ᱦᱩᱭᱱᱟ, ᱚᱱᱟ ᱫᱚ ᱮᱛᱟᱝ ᱞᱩᱴᱤ ᱪᱟᱨᱮᱡ ᱢᱩ ᱦᱟᱣ ᱰᱟᱸᱰᱟ ᱦᱚᱲᱢᱚ᱾ ᱮᱛᱟᱝ ᱞᱩᱴᱤ ᱫᱚ ᱱᱟᱦᱟᱜ ᱫᱤᱠᱩ ᱯᱩᱥᱤ, ᱟᱫᱚ ᱢᱟᱱᱮ ᱟᱫᱟᱨᱥ ᱠᱚᱦᱚᱸ ᱠᱚ ᱟᱸᱡᱚᱢ ᱠᱮᱜᱼᱟ ᱠᱚ᱾ ᱟᱪᱪᱷᱟ᱾ ᱟᱫᱟᱨᱥ ᱠᱚᱦᱚᱸ ᱠᱚ ᱠᱩᱥᱤᱭᱟᱫᱟ᱾ ᱚᱱᱟ ᱨᱤᱫᱤᱢ ᱱᱚᱝᱠᱟ ᱪᱚᱨᱚᱠ ᱨᱩ ᱞᱮᱱᱟ, ᱟᱨ ᱡᱷᱚᱛᱚ ᱜᱮ ᱱᱟᱣᱟᱱ ᱥᱴᱩᱰᱤᱭᱳ ᱫᱚ ᱱᱟᱦᱟᱜ ᱵᱟᱠᱚ ᱧᱮᱞ ᱟᱠᱟᱫ ᱛᱟᱦᱮᱸᱫ᱾ ᱚᱱᱮ ᱚᱱᱠᱟᱱ ᱠᱚ ᱚᱸᱰᱮ ᱩᱱ ᱡᱚᱦᱚᱜ ᱫᱚ ᱟᱵᱚ ᱱᱚᱣᱟ ᱵᱟᱸᱥᱵᱮᱲᱤᱭᱟ ᱦᱩᱜᱽᱞᱤ ᱯᱷᱮᱢᱟᱥ ᱥᱴᱩᱰᱤᱭᱳ ᱨᱮ ᱨᱮᱠᱚᱨᱰᱤᱝ ᱦᱩᱭ ᱞᱮᱱᱟ᱾ ᱟᱨ ᱚᱱᱟ ᱮᱛᱟᱝ ᱞᱩᱴᱤ ᱪᱟᱨᱮᱡ ᱢᱩ ᱦᱟᱣ ᱰᱟᱸᱰᱟ ᱦᱚᱲᱢᱚ, ᱱᱚᱜᱼᱚ ᱱᱚᱣᱟ ᱛᱮᱜᱮ ᱡᱷᱚᱛᱚ ᱦᱚᱲ ᱠᱚ, ᱢᱟᱱᱮ ᱦᱚᱲ ᱢᱟ ᱦᱚᱲ, ᱟᱵᱚ ᱥᱟᱱᱛᱟᱲ ᱴᱨᱟᱭᱵᱟᱞᱥ ᱵᱮᱞᱴ ᱥᱟᱶᱛᱮ ᱟᱫᱟᱨᱥ ᱠᱚᱦᱚᱸ, ᱫᱤᱠᱩ ᱠᱚᱦᱚᱸ ᱠᱚ ᱠᱩᱥᱤᱭᱟᱜ ᱛᱟᱦᱮᱸᱫ᱾ ᱟᱪᱪᱷᱟ, ᱱᱚᱣᱟ ᱫᱚ ᱚᱠᱟ ᱟᱞᱵᱟᱢ ᱨᱮᱱᱟᱜ ᱥᱮᱨᱮᱧ ᱛᱟᱦᱮᱸ ᱠᱟᱱᱟ? ᱱᱚᱣᱟ ᱫᱚ ᱮᱛᱟᱝ ᱞᱩᱴᱤ ᱴᱟᱭᱴᱮᱞ, ᱢᱟᱱᱮ ᱮᱛᱟᱝ ᱞᱩᱴᱤ ᱜᱮ ᱴᱟᱭᱴᱮᱞ ᱞᱮᱱᱟ᱾ ᱟᱫᱚ ᱩᱱ ᱡᱚᱦᱚᱜ ᱫᱚ ᱚᱰᱤᱭᱳ ᱵᱮᱱᱟᱜ ᱛᱟᱦᱮᱸᱫ, ᱨᱤᱞ ᱵᱟᱞᱟ, ᱯᱷᱤᱛᱟᱹ ᱵᱟᱞᱟ ᱱᱟᱦᱟᱜ ᱚᱰᱤᱭᱳ᱾ ᱟᱨ ᱤᱱᱟᱹ ᱯᱚᱨᱮ ᱢᱟ ᱚᱱᱮ ᱥᱤᱰᱤ ᱮᱱᱟ, ᱰᱤᱥᱠ ᱮᱱᱟ, ᱠᱚᱢᱯᱮᱠᱴ ᱰᱤᱥᱠ ᱯᱚᱨᱮ, ᱛᱟᱨᱯᱚᱨᱮ ᱢᱟ ᱪᱤᱯᱥ ᱯᱚᱨᱮ ᱢᱟ ᱱᱤᱛ ᱢᱟ ᱚᱱᱟ ᱤᱭᱩᱴᱩᱵᱽ ᱦᱮᱡ ᱮᱱ ᱛᱟᱵᱚᱱᱟ᱾ ᱟᱪᱪᱷᱟ ᱫᱟᱫᱟ, ᱟᱢ ᱢᱤᱫᱴᱟᱝ ᱠᱟᱛᱷᱟ ᱛᱮ ᱦᱚᱲ ᱠᱚ ᱪᱤᱱᱦᱟᱹᱣ ᱢᱮᱭᱟ, ᱚᱱᱟ ᱫᱚ ᱦᱩᱭᱩᱜ ᱠᱟᱱᱟ ᱵᱷᱚᱸᱡᱽ ᱠᱚᱭᱮᱞ᱾ ᱛᱚ ᱵᱷᱚᱸᱡᱽ ᱠᱚᱭᱮᱞ ᱫᱚ ᱪᱮᱫ ᱞᱮᱠᱟ ᱨᱮᱢ ᱵᱮᱱᱟᱣ ᱮᱱᱟ ᱥᱮ ᱚᱠᱚᱭ ᱠᱚ ᱵᱮᱱᱟᱣ ᱠᱮᱫ ᱢᱮᱭᱟ? ᱢᱤᱫ ᱨᱚᱠᱚᱢ ᱫᱚ ᱵᱮᱱᱟᱣ ᱠᱟᱱ ᱜᱮᱭᱟ᱾ ᱟᱯᱱᱟᱨ ᱛᱮ ᱟᱯᱱᱟᱨᱮᱢ ᱞᱟᱹᱭᱚᱜᱼᱟ ᱥᱮ ᱪᱤᱞᱤ ᱠᱟᱱᱟᱢ ᱥᱮ ᱱᱤᱡᱮᱛᱮ ᱩᱯᱟᱫᱷᱤᱢ ᱛᱮᱭᱟᱨᱟ, ᱚᱱᱠᱟ ᱢᱟ ᱱᱟᱦᱟᱜ ᱵᱟᱝ ᱠᱟᱱᱟ᱾ ᱟᱫᱚ ᱱᱚᱣᱟ ᱫᱚ ᱟᱞᱮ ᱟᱹᱛᱩ ᱥᱩᱨ ᱨᱮᱜᱮ ᱯᱟᱹᱨᱩᱲᱤᱭᱟᱹ ᱨᱤᱱᱤᱡ ᱢᱤᱫᱴᱮᱱ ᱡᱟᱭᱜᱟ ᱢᱮᱱᱟᱜᱼᱟ, ᱯᱟᱹᱨᱩᱲᱤᱭᱟᱹ ᱡᱩᱵᱚᱠ ᱥᱚᱝᱜᱷᱚ᱾ ᱚᱸᱰᱮᱱᱤᱡ ᱥᱮᱠᱨᱮᱴᱟᱨᱤ ᱢᱚᱱᱮ ᱦᱚᱭ, ᱢᱟᱱᱮ ᱠᱟᱨᱛᱤᱠ ᱴᱩᱰᱩ, ᱩᱱᱤ ᱤᱧ ᱫᱚ ᱵᱷᱚᱸᱡᱽ ᱠᱚᱭᱮᱞ ᱢᱮᱱᱛᱮ ᱫᱚ ᱧᱩᱛᱩᱢ ᱞᱤᱫᱤᱧ ᱛᱟᱦᱮᱸᱫ᱾ ᱟᱪᱪᱷᱟ, ᱱᱚᱰᱮ ᱠᱟᱥᱟᱲ ᱫᱟᱭ ᱢᱮᱱᱟᱭᱟ ᱯᱨᱚᱰᱭᱩᱥᱟᱨ᱾ ᱛᱚ ᱱᱩᱠᱤᱱ ᱥᱟᱞᱟᱜ ᱦᱚᱸ ᱟᱹᱰᱤ ᱟᱢᱫᱟ ᱠᱮᱥᱮᱴ ᱮᱢ ᱠᱚᱨᱟᱣ ᱟᱠᱟᱫ ᱜᱮᱭᱟ ᱟᱢ᱾ ᱦᱮᱸ, ᱛᱚ ᱡᱟᱦᱟᱸ ᱢᱟᱨᱠᱮᱴ ᱨᱮ ᱠᱟᱛᱷᱟ ᱪᱷᱩᱲᱟᱹᱣ ᱞᱮᱱᱟ, ᱯᱟᱥᱱᱟᱣ ᱞᱮᱱᱟ ᱡᱮ ᱢᱚᱝᱜᱚᱞ ᱫᱟ ᱠᱟᱥᱨᱟᱭ ᱜᱚᱢᱠᱮᱭᱟᱜ ᱢᱟᱱᱮ ᱥᱟᱞᱟᱜ ᱜᱟᱛᱮ ᱠᱟᱛᱮ ᱡᱟᱦᱟᱸ ᱠᱮᱥᱮᱴ ᱠᱚ ᱵᱮᱱᱟᱣ ᱠᱮᱜᱼᱟ, ᱤᱱᱟᱹ ᱯᱚᱨᱮ ᱡᱟᱹᱱᱤᱡ ᱠᱷᱟᱱ ᱟᱨᱦᱚᱸ ᱪᱮᱛᱟᱱ ᱥᱮᱱᱮ ᱨᱟᱠᱟᱵ ᱪᱟᱞᱟᱣ ᱮᱱᱟ᱾ ᱟᱢ ᱪᱮᱫ ᱮᱢ ᱢᱚᱱᱮᱭᱟ ᱱᱚᱣᱟ? ᱠᱟᱛᱷᱟ ᱫᱚ ᱠᱟᱱ ᱜᱮᱭᱟ, ᱢᱮᱱᱫᱚ ᱴᱟᱨᱱᱤᱝ ᱯᱚᱭᱮᱱᱴ ᱠᱟᱱ ᱜᱮᱭᱟ᱾ ᱪᱟᱸᱫᱚ ᱥᱟᱹᱠᱷᱤ ᱵᱟᱝᱠᱷᱟᱱ ᱱᱟᱛᱮ ᱟᱞᱮ ᱫᱚ ᱚᱸᱰᱮ ᱫᱚ ᱱᱟᱠᱩ ᱜᱤᱛᱟ ᱥᱤᱝ ᱵᱟᱥᱠᱮ, ᱢᱟᱱᱮ ᱜᱤᱛᱟ ᱥᱤᱝ ᱜᱮ ᱛᱟᱦᱮᱸ ᱠᱟᱱᱟ, ᱪᱟᱸᱫᱟᱱ ᱴᱷᱮᱱ ᱵᱟᱭ ᱮᱨᱟ ᱟᱠᱟᱱᱟ᱾ ᱜᱤᱛᱟ ᱥᱤᱝ, ᱥᱟᱵᱚᱱ ᱢᱩᱨᱢᱩ, ᱨᱩᱸᱰᱩ ᱦᱟᱸᱥᱫᱟ, ᱨᱟᱱᱤ ᱢᱟᱨᱰᱤ, ᱱᱚᱝᱠᱟ ᱠᱚ ᱟᱭᱢᱟ ᱢᱟᱱᱮ ᱠᱚ ᱛᱟᱦᱮᱸ ᱠᱟᱱᱟ ᱥᱮᱨᱮᱧ ᱥᱤᱠᱟᱹᱨᱤᱭᱟᱹ᱾ ᱨᱟᱱᱤ ᱢᱟᱨᱰᱤ ᱫᱚ ᱟᱨᱦᱚᱸ ᱟᱞᱮ ᱠᱷᱚᱱ ᱢᱟᱲᱟᱝ ᱠᱷᱚᱱ ᱜᱮ ᱩᱱᱤᱭᱟᱜ ᱧᱩᱛᱩᱢ ᱫᱚ ᱛᱟᱦᱮᱸ ᱠᱟᱱ ᱛᱟᱭᱟ᱾ ᱟᱫᱚ ᱩᱱᱠᱩ ᱛᱟᱞᱟᱨᱮ ᱢᱤᱫᱴᱟᱝ ᱵᱟᱨᱭᱟ ᱜᱤᱧ ᱧᱟᱢ ᱛᱟᱦᱮᱸᱫ ᱫᱚᱝ ᱞᱟᱜᱽᱬᱮ ᱥᱮᱨᱮᱧ ᱫᱚ, ᱚᱠᱟ ᱛᱩᱢᱫᱟᱜ ᱴᱟᱢᱟᱠ ᱨᱩᱣᱟᱜ᱾ ᱠᱟᱥᱨᱟᱭᱟᱜ ᱯᱨᱚᱰᱟᱠᱥᱚᱱ, ᱢᱟᱱᱰᱤ ᱯᱨᱚᱰᱟᱠᱥᱚᱱ ᱪᱮᱫ ᱪᱚᱝ ᱵᱟᱝ, ᱢᱟᱱᱰᱤ ᱯᱨᱚᱰᱟᱠᱥᱚᱱ ᱥᱮ ᱪᱮᱫ, ᱱᱩᱭ ᱴᱷᱮᱱ ᱠᱷᱚᱱ ᱫᱚ ᱟᱫᱚ ᱥᱟᱯᱷᱤᱥᱤᱭᱮᱱᱴ ᱤᱧ ᱧᱟᱢ ᱠᱮᱜᱼᱟ᱾ ᱢᱟᱱᱮ ᱯᱮᱭᱟ ᱯᱩᱱᱭᱟ ᱠᱟᱛᱮ ᱤᱧ ᱵᱷᱟᱜᱽ ᱨᱮ ᱯᱟᱲᱟᱣᱮᱱ ᱛᱤᱧᱟ᱾ ᱟᱫᱚ ᱱᱩᱭ ᱥᱚᱢᱚᱭ ᱫᱚ ᱟᱢᱜᱮ ᱢᱮᱱᱟᱜ ᱢᱮ ᱫᱚ ᱴᱨᱟᱰᱤᱥᱚᱱᱟᱞ ᱥᱤᱝᱜᱟᱨ ᱵᱚᱞᱛᱮ ᱦᱤᱴ ᱦᱤᱴ ᱥᱮᱨᱮᱧ ᱛᱟᱦᱮᱸᱫ᱾ ᱚᱱᱟ ᱤᱫᱤ ᱠᱟᱛᱮ ᱱᱩᱭ ᱵᱟᱢ ᱮᱢᱟᱭ ᱠᱷᱟᱱ ᱪᱤᱠᱟᱹᱛᱮ ᱦᱩᱭᱩᱜᱼᱟ ᱢᱚᱝᱜᱚᱞ ᱫᱟ? ᱟᱨ ᱚᱱᱟ ᱠᱷᱟᱹᱛᱤᱨ ᱛᱮ ᱟᱫᱚ ᱢᱚᱴᱟᱢᱩᱴᱤ ᱱᱟᱛᱮ ᱠᱷᱚᱱ ᱫᱚ ᱡᱩᱲᱩ ᱫᱚ ᱡᱟᱹᱥᱛᱤ ᱧᱚᱜ ᱮᱱᱟ᱾ ᱟᱨ ᱚᱱᱟ ᱥᱟᱶᱛᱮ ᱛᱩᱢᱫᱟᱜ, ᱢᱟᱲᱟᱝ ᱫᱚ ᱰᱤᱜᱤ ᱛᱚᱯᱞᱟ ᱠᱚᱛᱮ ᱜᱮ ᱨᱩ ᱠᱟᱱ ᱛᱟᱦᱮᱸᱫ᱾ ᱪᱟᱸᱫᱚ ᱥᱟᱹᱠᱷᱤ ᱨᱮ ᱚᱠᱟ ᱱᱟᱦᱟᱜ ᱫᱚᱝ ᱞᱟᱜᱽᱬᱮ, ᱫᱚᱝ ᱥᱮᱨᱮᱧ ᱟᱠᱟᱱ ᱫᱚ, ᱚᱱᱟ ᱦᱚᱸ ᱰᱤᱜᱤ ᱛᱚᱯᱞᱟ ᱛᱮᱜᱮ ᱛᱩᱢᱫᱟᱜ ᱴᱟᱢᱟᱠ ᱟᱠᱟᱱᱟ᱾ ᱛᱚᱯᱚᱨ ᱨᱮᱦᱚᱸ ᱰᱤᱜᱤ ᱛᱚᱯᱞᱟ ᱛᱮᱜᱮ᱾ ᱮᱛᱟᱝ ᱞᱩᱴᱤ ᱵᱤᱫᱟᱹᱞ ᱛᱮᱫᱚ ᱟᱞᱮ ᱥᱴᱩᱰᱤᱭᱳ ᱛᱮᱞᱮ ᱟᱫᱮᱨ ᱟᱠᱟᱫᱼᱟ ᱛᱩᱢᱫᱟᱜ᱾ ᱛᱩᱢᱫᱟᱜ ᱴᱟᱢᱟᱠ ᱤᱱᱟᱹ ᱛᱮᱫᱚ ᱟᱫᱮᱨ ᱮᱱᱟ᱾ ᱚᱱᱟ ᱠᱷᱟᱹᱛᱤᱨ ᱛᱮᱜᱮ ᱯᱟᱪᱮ ᱮᱛᱟᱝ ᱞᱩᱴᱤ ᱫᱚ ᱱᱚᱝᱠᱟ ᱦᱚᱲᱟᱜ ᱞᱩᱛᱩᱨ ᱨᱮ ᱛᱟᱠᱮᱨ ᱮᱱᱟ᱾ ᱟᱪᱪᱷᱟ, ᱟᱹᱵᱤᱱᱟᱜ ᱜᱟᱛᱮ ᱜᱟᱯᱟᱛᱮ ᱛᱤᱱᱟᱹᱜ ᱠᱮᱥᱮᱴ ᱵᱮᱱᱟᱣ ᱞᱮᱱᱟ ᱢᱟᱱᱰᱤ ᱦᱟᱣᱩᱥ ᱠᱷᱚᱱ, ᱢᱟᱱᱰᱤ ᱯᱨᱚᱰᱤᱭᱩᱥ ᱦᱟᱣᱩᱥ ᱠᱷᱚᱱ? ᱩᱭᱦᱟᱹᱨ ᱠᱟᱛᱮ ᱮᱛᱟᱝ ᱞᱩᱴᱤ ᱢᱟ ᱱᱟᱦᱟᱜ, ᱚᱱᱟ ᱦᱚᱸ ᱮᱛᱟᱝ ᱞᱩᱴᱤ ᱫᱚ, ᱱᱚᱣᱟ ᱦᱚᱸ ᱟᱹᱰᱤ ᱢᱟᱨᱟᱝ ᱠᱟᱹᱦᱱᱤ ᱛᱟᱦᱮᱸ ᱠᱟᱱᱟ᱾ ᱮᱛᱟᱝ ᱞᱩᱴᱤ ᱫᱚ ᱵᱟᱝ ᱵᱮᱱᱟᱜᱼᱟ᱾ ᱚᱦᱟᱭ ᱵᱟᱪᱷᱟ ᱨᱮ ᱞᱟᱹᱭ ᱚᱠᱟᱨᱮ, ᱢᱟᱱᱮ ᱱᱚᱣᱟ ᱱᱟᱦᱟᱜ ᱡᱟᱡᱤᱞ ᱢᱟᱱ ᱚᱯᱮᱨᱟ ᱨᱮᱠᱚᱨᱰᱤᱝ ᱟᱜ ᱨᱮᱱᱟᱜ ᱢᱟᱱᱮ ᱯᱨᱚᱯᱳᱡᱟᱞ ᱛᱟᱦᱮᱸ ᱠᱟᱱᱟ᱾ ᱟᱪᱪᱷᱟ᱾ ᱚᱱᱟᱜᱮ ᱥᱟᱯᱲᱟᱣ ᱞᱮᱱᱟ᱾ ᱟᱫᱚ ᱵᱷᱚᱸᱡᱽ ᱠᱷᱚᱱ, ᱢᱟᱱᱮ ᱩᱲᱤᱥᱥᱟ ᱠᱷᱚᱱ, ᱱᱩᱠᱩ ᱟᱵᱚ ᱡᱟᱛᱨᱟ ᱥᱤᱠᱟᱹᱨᱤᱭᱟᱹ ᱠᱚ ᱵᱟᱠᱚ ᱦᱮᱡ ᱞᱮᱱᱟ᱾ ᱢᱟᱱᱮ ᱥᱴᱩᱰᱤᱭᱳᱢ ᱢᱟ ᱵᱩᱠ ᱟᱠᱟᱱᱟ ᱵᱟᱨᱥᱤᱧ ᱵᱟᱠᱷᱨᱟ᱾ ᱵᱟᱠᱚ ᱥᱮᱴᱮᱨ ᱞᱮᱱᱠᱷᱟᱱ ᱢᱟᱱᱮ ᱩᱯᱚᱥᱛᱷᱤᱛ ᱤᱭᱟᱹ ᱥᱚᱢᱚᱭ ᱪᱮᱛᱟᱱ ᱨᱮ ᱱᱚᱣᱟ ᱫᱚ ᱵᱮᱱᱟᱣ ᱮᱱᱟ ᱮᱛᱟᱝ ᱞᱩᱴᱤ ᱫᱚ᱾ ᱠᱷᱩᱵ ᱠᱩᱭᱤᱠ, ᱢᱟᱱᱮ ᱢᱤᱫ ᱫᱤᱱ ᱟᱫᱚ ᱪᱮᱫ ᱵᱷᱤᱛᱤᱨ ᱨᱮ᱾ ᱪᱤᱠᱟᱹᱭᱮᱱᱟ ᱢᱟᱥᱮ, ᱪᱮᱫ ᱵᱚᱱ ᱪᱤᱠᱟᱹᱭᱟ? ᱢᱟᱱᱮ ᱵᱟᱠᱚ ᱥᱮᱴᱮᱨ ᱞᱮᱱ ᱜᱮᱭᱟ᱾ 30ᱥᱮ ᱡᱩᱱ ᱫᱚᱥᱟᱨ ᱦᱤᱞᱳᱜ ᱪᱮᱫ ᱪᱚᱝ, ᱡᱩᱞᱟᱭ 1st 2nd ᱚᱱᱠᱟ ᱵᱩᱠ ᱞᱮᱱ ᱛᱟᱦᱮᱸᱫ᱾ ᱟᱫᱚ ᱡᱟᱛᱨᱟ ᱢᱟ ᱥᱚᱢᱚᱭ ᱦᱟᱛᱟᱣ ᱧᱚᱜ ᱜᱮᱭᱟ᱾ ᱟᱫᱚ ᱡᱚᱠᱷᱚᱱ ᱡᱟᱛᱨᱟ ᱠᱟᱞᱟᱠᱟᱨ ᱵᱟᱠᱚ ᱥᱮᱴᱮᱨ ᱞᱮᱱ ᱜᱮᱭᱟ, ᱚᱠᱚᱭ ᱦᱚᱸ ᱵᱷᱚᱭᱮᱥ ᱠᱚ ᱮᱢ ᱫᱚ ᱵᱟᱠᱚ ᱥᱮᱴᱮᱨ ᱞᱮᱱ ᱜᱮᱭᱟ ᱩᱲᱤᱥᱥᱟ ᱠᱷᱚᱱ, ᱟᱫᱚ ᱟᱞᱴᱟᱨᱱᱮᱴᱤᱵᱷ ᱤᱭᱟᱹ ᱢᱤᱫᱴᱮᱱ ᱵᱩᱫᱽᱫᱷᱤ ᱵᱮᱱᱟᱣ ᱮᱱᱟ᱾ ᱟᱫᱚ ᱠᱟᱥᱨᱟᱭ ᱵᱟᱹᱵᱩᱭ ᱢᱮᱱ ᱠᱮᱫ ᱜᱮᱭᱟ, ᱢᱮᱱᱫᱟ, "ᱫᱟᱫᱟ, ᱪᱮᱫ ᱞᱟᱝ ᱪᱤᱠᱟᱹᱭᱟ? ᱟᱹᱰᱤ ᱡᱳᱨ ᱞᱟᱝ ᱦᱚᱨᱚᱵᱚᱨᱚᱭᱮᱱ ᱫᱚ ᱱᱟᱦᱟᱜ, ᱱᱟᱠᱷᱟᱱ ᱯᱩᱭᱥᱟᱹ ᱢᱟᱭ ᱦᱟᱛᱟᱣ ᱜᱮᱭᱟ᱾ ᱟᱫᱚ ᱤᱧ ᱢᱤᱫᱴᱮᱱ ᱞᱟᱝ ᱠᱟᱢᱟ, ᱱᱟᱹᱭ ᱢᱳᱦᱚᱱᱯᱩᱨ ᱨᱤᱱᱤᱡ ᱱᱚᱰᱮ ᱟᱵᱚ ᱠᱚᱞᱭᱟᱱᱤ ᱢᱳᱦᱚᱱᱯᱩᱨ ᱨᱮᱱ ᱵᱟᱨᱛᱟᱝ ᱦᱮᱢᱵᱨᱚᱢ ᱮ ᱛᱟᱦᱮᱸ ᱠᱟᱱᱟ᱾ ᱵᱟᱨᱛᱟᱝ ᱦᱮᱢᱵᱨᱚᱢ ᱛᱟᱦᱮᱸ ᱠᱟᱱᱟ᱾ ᱩᱱᱤ ᱴᱷᱮᱱ ᱠᱷᱚᱱ ᱠᱤᱪᱷᱩ ᱥᱮᱨᱮᱧ ᱠᱟᱞᱮᱠᱥᱚᱱ, ᱵᱷᱟᱜᱽᱵᱚᱛ ᱦᱮᱢᱵᱨᱚᱢ ᱦᱟᱱᱛᱮ ᱟᱞᱮ ᱩᱲᱤᱥᱥᱟ ᱠᱷᱚᱱ ᱜᱮ, ᱡᱟᱡᱤᱞᱢᱟ ᱨᱮ ᱩᱱᱤ ᱦᱚᱸ ᱥᱮᱞᱮᱫ ᱟᱠᱟᱱ ᱛᱟᱦᱮᱸᱫ᱾ ᱩᱱᱤ ᱴᱷᱮᱱ ᱠᱷᱚᱱ ᱠᱤᱪᱷᱩ, ᱤᱧ ᱠᱤᱪᱷᱩ, ᱚᱱᱠᱟ ᱠᱟᱛᱮ ᱢᱮᱥᱟ ᱥᱮᱱᱟ ᱠᱟᱛᱮ ᱩᱱ ᱡᱚᱦᱚᱜ ᱢᱟ ᱢᱟᱱᱮ ᱮ ᱥᱟᱭᱤᱰ ᱯᱚᱱᱭᱟ, ᱵᱤ ᱥᱟᱭᱤᱰ ᱯᱚᱱᱭᱟ ᱥᱮᱨᱮᱧ᱾ ᱥᱮᱨᱮᱧ ᱵᱟᱞᱮ ᱠᱩᱲᱟᱹᱣ ᱞᱮᱱᱟ, ᱮᱛᱟᱝ ᱞᱩᱴᱤ ᱫᱚ ᱵᱟᱨ ᱴᱷᱮᱱ, ᱵᱟᱨ ᱥᱟᱭᱤᱰ ᱞᱮ ᱫᱚᱦᱚ ᱠᱮᱜᱼᱟ, ᱮ ᱥᱟᱭᱤᱰ ᱨᱮᱦᱚᱸ, ᱵᱤ ᱥᱟᱭᱤᱰ ᱨᱮᱦᱚᱸ᱾ ᱚᱱᱟ ᱠᱚᱫᱚ ᱟᱹᱰᱤ ᱢᱟᱨᱟᱝ ᱠᱟᱛᱷᱟ ᱠᱟᱱᱟ᱾ ᱡᱟᱛᱨᱟ ᱨᱮᱠᱚᱨᱰᱤᱝ ᱛᱟᱦᱮᱸ ᱠᱟᱱᱟ ᱦᱩᱱᱟᱹᱝ, ᱠᱤᱱᱛᱩ ᱵᱮᱱᱟᱣ ᱮᱱᱟ ᱮᱛᱟᱝ ᱞᱩᱴᱤ᱾ ᱛᱚ ᱟᱢᱟᱜ ᱦᱤᱥᱟᱹᱵ ᱛᱮ, ᱟᱢᱟᱜ ᱵᱩᱡᱷᱟᱹᱣ ᱛᱮ ᱵᱚᱨᱛᱚᱢᱟᱱ ᱫᱤᱱ ᱨᱮ ᱴᱨᱮᱰᱤᱥᱚᱱᱟᱞ ᱥᱮᱨᱮᱧ ᱠᱚ ᱥᱮᱨᱮᱧ ᱮᱫᱟ, ᱱᱚᱝᱠᱟᱱ ᱵᱷᱟᱹᱜᱤ ᱥᱤᱝᱜᱟᱨ ᱢᱮᱱᱟᱜ ᱠᱚᱣᱟ ᱢᱚᱱᱮᱭᱟᱢ ᱠᱤ? ᱢᱮᱱᱟᱜ ᱫᱚ ᱢᱮᱱᱟᱜ ᱠᱚᱜᱮᱭᱟ᱾ ᱢᱮᱱᱟᱜ ᱠᱚᱜᱮᱭᱟ᱾ ᱟᱫᱚ ᱱᱤᱛ ᱢᱟ ᱥᱴᱩᱰᱤᱭᱳ ᱨᱮᱢᱟ ᱡᱟᱦᱟᱸ ᱞᱮᱠᱟᱛᱮ ᱠᱷᱚᱨᱪᱚ ᱚᱠᱟ ᱞᱮᱠᱟ ᱱᱤᱛ ᱵᱮᱱᱟᱣ ᱟᱠᱟᱱᱟ, ᱟᱭ ᱩᱢᱟᱹᱱ ᱫᱚ ᱚᱱᱠᱟ ᱫᱚ ᱵᱟᱝ ᱦᱩᱭᱩᱜ ᱠᱟᱱᱟ᱾ ᱚᱱᱟ ᱠᱷᱟᱹᱛᱤᱨ ᱛᱮ ᱯᱨᱚᱰᱭᱩᱥᱚᱨ ᱠᱚᱦᱚᱸ ᱯᱟᱪᱮ ᱠᱷᱩᱵ ᱵᱟᱠᱚ ᱢᱚᱱᱮᱭᱮᱫᱼᱟ, ᱥᱮ ᱢᱟᱱᱮ ᱯᱩᱭᱥᱟᱹ ᱫᱚ ᱪᱟᱞᱟᱜ ᱠᱟᱱᱟ᱾ ᱩᱱ ᱡᱚᱦᱚᱜ ᱫᱚ ᱠᱳᱢᱯᱟᱱᱤ ᱪᱚᱭᱮᱥ ᱮ ᱛᱟᱦᱮᱸ ᱠᱚ, ᱜᱳᱞᱰᱤᱠᱥ ᱮ ᱛᱟᱦᱮᱸ ᱠᱚ, ᱨᱟᱩᱨᱠᱮᱞᱟ SCP ᱦᱩᱭᱩᱜ, KKP ᱦᱩᱭᱩᱜ, ᱵᱟᱫᱥᱟᱦ ᱮ ᱛᱟᱦᱮᱸ ᱠᱟᱱᱟ ᱵᱟᱞᱮᱥᱚᱨ ᱨᱮ᱾ ᱵᱟᱫᱥᱟᱦ ᱛᱟᱦᱮᱸ᱾ ᱟᱫᱚ ᱱᱩᱠᱩ ᱠᱚᱫᱚ ᱟᱨᱦᱚᱸ ᱥᱟᱱᱤ ᱛᱟᱦᱮᱸ ᱠᱟᱱᱟ ᱤᱭᱟᱹᱨᱮ, ᱡᱷᱟᱲᱜᱨᱟᱢ ᱨᱮ᱾ ᱱᱩᱠᱩ ᱠᱚᱫᱚ ᱠᱮᱥ ᱠᱚ ᱮᱢᱮᱫ ᱛᱟᱦᱮᱸᱫ᱾ ᱟᱨ ᱱᱤᱛᱚᱜ ᱤᱭᱩᱴᱩᱵᱽ ᱢᱟᱫᱽᱫᱷᱚᱢ ᱛᱮ ᱚᱠᱟ ᱠᱟᱨᱵᱟᱨ ᱪᱟᱞᱟᱜ ᱠᱟᱱᱟ, ᱡᱟᱦᱟᱸ ᱜᱮ ᱟᱵᱚᱨᱮᱱ ᱢᱟᱱᱮ ᱯᱨᱚᱰᱭᱩᱥᱚᱨ ᱠᱚ ᱟᱫᱚ ᱠᱚ ᱠᱷᱚᱨᱪᱟᱭᱮᱫᱼᱟ, ᱠᱷᱚᱨᱪᱟ ᱦᱩᱭᱩᱜ ᱛᱟᱠᱚ ᱨᱤᱠᱚᱵᱷᱟᱨᱤᱭᱮᱫᱼᱟ ᱥᱮ ᱵᱟᱝᱟ ᱚᱱᱟ ᱫᱚ ᱵᱟᱹᱧ ᱵᱟᱲᱟᱭᱟ, ᱠᱤᱱᱛᱩ ᱡᱟᱦᱳᱠ ᱱᱩᱠᱩ ᱟᱹᱰᱤ ᱥᱟᱨᱦᱟᱣᱤᱧ ᱮᱢᱟ ᱠᱚᱣᱟ᱾ ᱟᱵᱚᱣᱟᱜ ᱥᱟᱱᱛᱟᱲ ᱥᱚᱢᱟᱡᱽ ᱨᱮᱱᱟᱜ ᱮᱱᱮᱡ ᱥᱮᱨᱮᱧ ᱠᱚ ᱥᱟᱢᱴᱟᱣᱮᱫ ᱜᱮᱭᱟ, ᱪᱷᱩᱴᱟᱹᱣ ᱟᱠᱟᱱ ᱜᱮᱭᱟ ᱠᱚ᱾ ᱟᱪᱪᱷᱟ, ᱱᱤᱛᱚᱜ ᱡᱩᱫᱤ ᱟᱵᱚᱨᱮᱱ ᱜᱤᱫᱽᱨᱟᱹ ᱠᱚ ᱡᱮᱞᱮᱠᱟ ᱠᱞᱟᱥᱤᱠᱮᱞ ᱵᱟ ᱰᱤᱯ ᱠᱞᱟᱥᱤᱠᱮᱞ ᱦᱳᱠ ᱵᱟ ᱞᱟᱭᱤᱴ ᱠᱞᱟᱥᱤᱠᱮᱞ ᱦᱳᱠ, ᱱᱚᱣᱟ ᱠᱚ ᱵᱟᱰᱟᱭ ᱠᱟᱛᱮ ᱡᱩᱫᱤ ᱵᱟᱠᱚ ᱦᱤᱡᱩᱜᱼᱟ, ᱩᱱᱠᱩ ᱠᱤ ᱥᱟᱹᱨᱤ ᱜᱮ ᱠᱚ ᱛᱤᱸᱜᱩ ᱫᱟᱲᱮᱭᱟᱜᱼᱟ ᱟᱢᱟᱜ ᱵᱩᱡᱷᱟᱹᱣ ᱛᱮ? ᱤᱭᱩᱴᱩᱵᱽ ᱪᱮᱱᱮᱞ ᱢᱮᱱᱟᱜ ᱠᱷᱟᱱ ᱢᱟᱠᱚ ᱛᱤᱸᱜᱩᱱ ᱜᱮᱭᱟ᱾ ᱟᱸᱡᱚᱢ ᱜᱮᱭᱟ ᱠᱚ᱾ ᱟᱨ ᱮᱨᱮᱧᱡᱽ ᱠᱚᱢᱯᱳᱡᱽ ᱠᱚ ᱟᱨ ᱡᱩᱫᱤ ᱥᱮᱨᱮᱧ ᱵᱮᱥ ᱜᱟᱵᱟᱱ ᱟᱠᱟᱱ ᱜᱮᱭᱟ, ᱟᱨ ᱚᱱᱟ ᱠᱚᱫᱚ ᱦᱚᱲ ᱫᱚᱠᱚ ᱟᱸᱡᱚᱢ ᱜᱮᱭᱟ ᱟᱨ ᱠᱚ ᱦᱤᱡᱩᱜ ᱜᱮᱭᱟ᱾ ᱡᱮ ᱱᱟᱜ ᱢᱟᱱᱮ ᱴᱨᱮᱰᱤᱥᱚᱱᱟᱞ ᱜᱮ ᱩᱱᱠᱩ ᱱᱟᱜ ᱢᱟᱱᱮ ᱡᱟᱸᱜᱮ ᱫᱟᱨᱟᱢᱮᱫ ᱠᱚᱣᱟ, ᱚᱱᱠᱟ ᱫᱚ ᱵᱟᱝᱟ᱾ ᱟᱪᱪᱷᱟ᱾ ᱡᱟᱦᱟᱸ ᱞᱮᱠᱟ ᱡᱟᱦᱟᱱᱟᱜ ᱚᱠᱟ ᱱᱟᱜ ᱵᱮᱥ ᱜᱟᱱ ᱢᱚᱰᱟᱨᱱ ᱦᱚᱸ ᱢᱚᱰᱟᱨᱱ ᱞᱮᱠᱟ ᱜᱮ ᱡᱩᱫᱤ ᱠᱚᱢᱯᱳᱡᱽ ᱟᱠᱟᱱᱟ, ᱮᱨᱮᱧᱡᱽ ᱟᱠᱟᱱᱟ, ᱜᱟᱵᱟᱱ ᱦᱚᱸ ᱵᱩᱜᱤ ᱜᱮ ᱠᱷᱟᱱ ᱫᱚ ᱚᱱᱟ ᱦᱚᱸ ᱦᱚᱲ ᱫᱚᱠᱚ ᱟᱸᱡᱚᱢ ᱜᱮᱭᱟ᱾ ᱟᱨ ᱡᱮᱢᱚᱱ ᱟᱵᱚ ᱫᱚ ᱦᱟᱸᱜ ᱟᱵᱚᱣᱟᱜ ᱥᱩᱢᱩᱝ ᱵᱚᱱ ᱪᱚᱨᱪᱟᱭᱟ, ᱚᱱᱠᱟ ᱦᱟᱱᱟᱜ ᱵᱟᱝ ᱠᱟᱱ ᱜᱮᱭᱟ᱾ ᱮᱴᱟᱜ ᱨᱟᱦᱟ ᱠᱚᱦᱚᱸ ᱚᱱᱠᱟ ᱪᱟᱞᱟᱜ ᱠᱟᱱ ᱜᱮᱭᱟ᱾ ᱟᱪᱪᱷᱟ, ᱟᱯᱠᱟᱢᱤᱝ ᱥᱮᱨᱮᱧ ᱪᱮᱫ ᱦᱤᱡᱩᱜ ᱠᱟᱱ ᱛᱟᱢᱟ ᱫᱟᱫᱟ? ᱟᱯᱠᱟᱢᱤᱝ ᱨᱮᱫᱚ ᱢᱮᱱᱟᱜ ᱜᱮᱭᱟ, ᱵᱟᱨᱭᱟ ᱯᱮᱭᱟ ᱨᱮᱠᱚᱨᱰᱤᱝ ᱟᱠᱟᱱ ᱜᱮᱭᱟ, ᱱᱟᱰᱮ ᱨᱩᱵᱮᱱ ᱥᱴᱩᱰᱤᱭᱳ ᱨᱮᱦᱚᱸ ᱢᱮᱱᱟᱜ ᱜᱮᱭᱟ᱾ ᱟᱨ ᱰᱤᱰᱤ ᱵᱨᱳ ᱚᱱᱠᱟᱱᱟᱜ ᱰᱤᱡᱮ ᱚᱸᱰᱮ ᱦᱚᱸ ᱵᱷᱚᱭᱮᱥ ᱠᱚᱫᱚ ᱞᱤᱧ ᱰᱟᱵᱤᱝ ᱟᱠᱟᱫᱼᱟ᱾ ᱛᱤᱥ ᱠᱚᱛᱮ ᱱᱟᱦᱟᱜ ᱠᱚ ᱨᱤᱞᱤᱡᱮᱜᱼᱟ ᱟᱨ ᱪᱮᱫ ᱠᱚᱠᱚ ᱴᱟᱭᱴᱮᱞᱮᱜᱼᱟ᱾ ᱟᱨ ᱨᱚᱛᱷᱚᱨᱟᱡᱽ ᱥᱟᱞᱟᱜ ᱢᱤᱫᱴᱮᱱ ᱱᱟᱦᱟᱜ ᱞᱤᱧ ᱥᱮᱨᱮᱧ ᱟᱠᱟᱫᱼᱟ ᱟᱹᱞᱤᱧ᱾ ᱟᱫᱚ ᱚᱱᱟ ᱠᱚᱦᱚᱸ ᱛᱤᱥ ᱠᱚᱛᱮ ᱱᱟᱦᱟᱜ ᱠᱚ ᱨᱤᱞᱤᱡᱮᱜᱼᱟ, ᱚᱱᱟ ᱫᱚ ᱯᱨᱚᱰᱭᱩᱥᱚᱨ ᱠᱚᱠᱚ ᱵᱟᱲᱟᱭᱟ᱾ ᱟᱪᱪᱷᱟ ᱫᱟᱫᱟ, ᱟᱹᱰᱤ ᱟᱹᱰᱤ ᱥᱟᱨᱦᱟᱣ, ᱦᱮᱸ᱾ ᱦᱮᱸ᱾ ᱢᱟ ᱮᱱᱠᱷᱟᱱ᱾ ᱡᱚᱦᱟᱨ᱾ ᱡᱚᱦᱟᱨ, ᱡᱚᱦᱟᱨ᱾